ᱥᱟᱱᱟᱢ ᱧᱮᱧᱮᱞᱤᱭᱟᱹ ᱯᱮᱲᱟ ᱦᱚᱲ ᱠᱚᱴᱷᱮᱱ ᱤᱧᱟᱹᱜ ᱜᱚᱰ ᱡᱚᱦᱟᱨ ᱥᱟᱶᱛᱮ ᱜᱮᱭᱟᱱ ᱥᱮᱭᱟᱱ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱥᱟᱱᱟᱢ ᱠᱚ ᱥᱟᱹᱜᱩᱱ ᱫᱟᱨᱟᱢ᱾ ᱫᱮᱞᱟᱵᱚᱱ ᱜᱟᱛᱮ ᱠᱚ, ᱛᱮᱦᱮᱧ ᱫᱚ ᱟᱨ ᱢᱤᱫᱴᱤᱡ ᱵᱷᱤᱰᱤᱭᱳ ᱟᱹᱜᱩ ᱠᱟᱛᱮᱧ ᱦᱮᱡ ᱟᱠᱟᱱᱟ᱾ ᱟᱨ ᱱᱚᱣᱟ ᱵᱷᱤᱰᱤᱭᱳ ᱨᱮᱫᱚ ᱵᱚᱱ ᱧᱮᱞ ᱫᱟᱲᱮᱭᱟᱜᱼᱟ ᱯᱟᱹᱨᱥᱤ ᱯᱚᱦᱟ, ᱯᱟᱹᱨᱥᱤ ᱯᱚᱦᱟ ᱨᱮᱱᱟᱜ ᱱᱚᱣᱟ ᱫᱚ ᱱᱟᱜ 4 ᱟᱱᱟᱜ ᱵᱷᱤᱰᱤᱭᱳ ᱠᱟᱱᱟ᱾ ᱟᱨ ᱯᱟᱹᱨᱥᱤ ᱯᱚᱦᱟ ᱫᱚᱠᱤᱱ ᱚᱞ ᱟᱠᱟᱫᱟ ᱯᱚᱱᱰᱤᱛ ᱨᱚᱜᱷᱩᱱᱟᱛᱷ ᱢᱩᱨᱢᱩ ᱜᱩᱨᱩ ᱜᱚᱢᱠᱮ᱾ ᱫᱮᱞᱟ ᱛᱟᱦᱞᱮ ᱛᱮᱦᱮᱧ ᱫᱚ ᱯᱟᱹᱨᱥᱤ ᱯᱚᱦᱟ ᱨᱮᱱᱟᱜ ᱵᱚᱱ ᱯᱟᱲᱦᱟᱣᱟ ᱛᱩᱭᱩ ᱟᱨ ᱮᱭᱟᱭ ᱢᱟᱦᱟ ᱨᱮᱭᱟᱜ ᱠᱟᱛᱷᱟ᱾ ᱛᱮᱦᱮᱧ ᱫᱚ ᱵᱟᱨᱭᱟ ᱵᱚᱱ ᱯᱟᱲᱦᱟᱣᱟ᱾ ᱥᱟᱱᱟᱢ ᱠᱚ ᱟᱨᱫᱟᱥ, ᱮᱛᱚᱦᱚᱵ ᱠᱷᱚᱱ ᱢᱩᱪᱟᱹᱫ ᱫᱷᱟᱹᱵᱤᱡ ᱧᱮᱞ ᱛᱟᱵᱚᱱ ᱯᱮ, ᱮᱱᱠᱷᱟᱱ ᱛᱩᱭᱩ ᱤᱫᱤ ᱠᱟᱛᱮᱫ ᱪᱮᱫ ᱚᱞ ᱟᱠᱟᱱᱟ ᱟᱨ ᱮᱭᱟᱭ ᱢᱟᱦᱟ ᱨᱮᱭᱟᱜ ᱠᱟᱛᱷᱟ ᱤᱫᱤ ᱠᱟᱛᱮᱫ ᱪᱮᱫ ᱚᱞ ᱟᱠᱟᱱᱟ, ᱚᱱᱟ ᱜᱮᱵᱚᱱ ᱵᱟᱰᱟᱭᱟ᱾ ᱡᱟᱦᱟᱸᱭ ᱠᱚ ᱡᱩᱫᱤ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵᱽ ᱢᱟ, ᱚᱱᱟ ᱥᱟᱶᱛᱮ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ, ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞᱟ᱾ ᱵᱷᱤᱰᱤᱭᱳ ᱵᱚᱱ ᱠᱩᱥᱤᱭᱟᱜ ᱠᱟᱱ ᱠᱷᱟᱱ ᱞᱟᱭᱤᱠ ᱢᱟᱵᱚᱱ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱢᱟ ᱛᱟᱦᱞᱮ ᱛᱮᱦᱮᱧᱟᱜ ᱵᱷᱤᱰᱤᱭᱳ ᱫᱚᱵᱚᱱ ᱮᱛᱚᱦᱚᱵᱟ ᱛᱩᱭᱩ ᱟᱨ ᱮᱭᱟᱭ ᱢᱟᱦᱟ ᱨᱮᱱᱟᱜ ᱠᱟᱛᱷᱟ᱾ ᱫᱮᱞᱟ ᱛᱟᱦᱞᱮ ᱵᱟᱵᱚᱱ ᱵᱤᱞᱚᱢᱟ, ᱵᱷᱤᱰᱤᱭᱳ ᱵᱚᱱ ᱮᱛᱚᱦᱚᱵ ᱩᱛᱟᱹᱨ ᱞᱮᱜᱮ᱾ ᱛᱩᱭᱩ᱾ ᱛᱩᱭᱩ ᱫᱚ ᱡᱚᱛᱚ ᱯᱟᱲᱟ ᱜᱮ ᱢᱮᱱᱟᱜ ᱠᱚᱣᱟ᱾ ᱩᱱᱠᱩ ᱫᱚ ᱵᱤᱨ ᱨᱮ ᱛᱟᱦᱮᱱ ᱠᱚᱜᱮ᱾ ᱟᱫᱚ ᱢᱮᱱᱠᱷᱟᱱ ᱥᱟᱸᱜᱷᱟᱨ ᱡᱚᱝ ᱞᱟᱹᱜᱤᱫ ᱩᱱᱠᱩ ᱫᱚ ᱰᱷᱮᱨ ᱫᱚ ᱟᱹᱛᱩ ᱥᱩᱨ ᱠᱚᱨᱮ ᱜᱮᱠᱚ ᱛᱟᱦᱮᱱᱟ᱾ ᱩᱱᱠᱩ ᱫᱚ ᱰᱷᱚᱰᱟ ᱠᱚᱨᱮ, ᱵᱩᱫᱟᱹ ᱫᱟᱱᱟᱝ ᱠᱚᱨᱮ ᱠᱚ ᱩᱠᱩ ᱵᱟᱲᱟ ᱠᱚᱜᱼᱟ, ᱵᱟᱠᱚ ᱧᱮᱞ ᱦᱚᱪᱚᱜᱼᱟ᱾ ᱥᱤᱢ ᱪᱮ ᱢᱮᱨᱚᱢ ᱛᱟᱱᱟᱜ ᱮᱥᱠᱟᱨ ᱜᱮᱠᱚ ᱧᱮᱞ ᱞᱮᱠᱷᱟᱱ ᱩᱱᱠᱩ ᱠᱚ ᱟᱪᱠᱟ ᱜᱮᱠᱚ ᱚᱰᱚᱠ ᱜᱚᱫᱚᱜᱼᱟ᱾ ᱩᱱᱤ ᱫᱚ ᱥᱟᱵ ᱜᱚᱫᱮᱭᱟᱭ, ᱟᱫᱚ ᱠᱚ ᱟᱹᱛᱠᱤᱨ ᱜᱚᱫ ᱠᱟᱭᱟ᱾ ᱞᱟᱜᱟ ᱞᱮᱠᱚ ᱠᱷᱟᱱ ᱩᱱᱠᱩ ᱫᱚ ᱟᱹᱛᱠᱤᱨᱤᱡ ᱫᱚᱠᱚ ᱩᱠᱩ ᱜᱚᱫ ᱠᱟᱭᱟ, ᱟᱫᱚ ᱠᱚ ᱧᱤᱨᱟ᱾ ᱧᱤᱨ ᱡᱚᱦᱚᱜ ᱩᱱᱠᱩ ᱫᱚ ᱢᱤᱫ ᱥᱮᱫ ᱫᱟᱹᱲ ᱫᱟᱹᱲ ᱮᱴᱟᱜ ᱥᱮᱫ ᱠᱚ ᱫᱟᱹᱲ ᱟᱹᱪᱩᱨ ᱜᱚᱫᱚᱜᱼᱟ᱾ ᱟᱫᱚ ᱞᱟᱜᱟ ᱦᱚᱲ ᱫᱚᱢ ᱮᱲᱮ ᱦᱚᱪᱚᱜ ᱮᱱ ᱜᱮ ᱛᱩᱭᱩ ᱫᱚ ᱟᱹᱰᱤ ᱜᱮᱠᱚ ᱥᱮᱭᱟᱱᱟ᱾ ᱛᱩᱭᱩ ᱨᱮᱭᱟᱜ ᱟᱹᱰᱤ ᱞᱮᱠᱟᱱ ᱜᱟᱢ ᱢᱮᱱᱟᱜᱼᱟ᱾ ᱦᱟᱲᱟᱢ ᱦᱚᱲ ᱟᱨ ᱵᱩᱰᱷᱤ ᱮᱨᱟ ᱠᱚ ᱚᱱᱟ ᱠᱚ ᱜᱟᱢ ᱠᱚ ᱟᱹᱰᱤ ᱡᱩᱛ ᱜᱮᱠᱚ ᱵᱟᱰᱟᱭᱟ᱾ ᱟᱵᱚ ᱦᱚᱸ ᱱᱟᱦᱟᱜ ᱵᱚᱱ ᱪᱮᱫᱟ᱾ ᱚᱱᱟ ᱛᱟᱭᱚᱢ ᱫᱚᱵᱚᱱ ᱟᱸᱡᱚᱢᱟ ᱮᱭᱟᱭ ᱢᱟᱦᱟ ᱨᱮᱭᱟᱜ ᱠᱟᱛᱷᱟ᱾ ᱥᱤᱸᱜᱤ ᱱᱟᱝ ᱨᱮ ᱥᱤᱧ ᱮ ᱚᱯᱮᱞ ᱮᱱᱟᱭ, ᱚᱛᱮ ᱱᱟᱝ ᱨᱮ ᱚᱛᱮᱛ ᱨᱟᱠᱟᱵ ᱮᱱᱟ, ᱵᱟᱞᱮ ᱱᱟᱝ ᱨᱮ ᱪᱟᱸᱫᱚᱭ ᱢᱩᱞᱩᱜ ᱮᱱᱟᱭ, ᱥᱟᱹᱜᱩᱱ ᱱᱟᱝ ᱨᱮ ᱡᱤᱣᱤ ᱠᱚ ᱡᱟᱱᱟᱢ ᱮᱱᱟ᱾ ᱥᱟᱹᱨᱫᱤ ᱱᱟᱝ ᱨᱮ ᱱᱟᱝ ᱫᱚ ᱥᱟᱹᱨᱫᱤ ᱞᱮᱱᱟ, ᱡᱟᱹᱨᱩᱢ ᱱᱟᱝ ᱨᱮ ᱱᱟᱝ ᱫᱚ ᱡᱟᱹᱨᱩᱵ ᱞᱮᱱᱟ, ᱧᱩᱦᱩᱢ ᱱᱟᱝ ᱨᱮ ᱫᱤᱥᱚᱢ ᱧᱩᱛᱟᱹᱛ ᱮᱱᱟ, ᱥᱤᱸᱜᱤ ᱱᱟᱝ ᱫᱚ ᱟᱨᱦᱚᱸ ᱨᱩᱣᱟᱹᱲ ᱮᱱᱟ᱾ ᱚᱱᱟ ᱛᱟᱭᱚᱢ ᱟᱨᱦᱚᱸ ᱡᱚᱛᱚ ᱱᱟᱝ ᱜᱮ, ᱚᱱᱟ ᱛᱟᱭᱚᱢ ᱚᱱᱟ ᱞᱮᱛᱟᱲ ᱮᱱᱟ᱾ ᱥᱤᱧ ᱧᱤᱫᱟᱹ ᱛᱮ ᱢᱤᱫ ᱢᱟᱦᱟ ᱦᱩᱭᱩᱜ, ᱱᱟᱝ ᱞᱮᱠᱟᱜᱮ ᱚᱱᱟ ᱦᱤᱡᱩᱜ ᱥᱮᱱᱚᱜ᱾ ᱱᱟᱝ ᱨᱮᱭᱟᱜ ᱧᱩᱛᱩᱢ ᱯᱟᱸᱡᱟ ᱠᱟᱛᱮᱫ ᱢᱟᱦᱟ ᱨᱮᱭᱟᱜ ᱧᱩᱛᱩᱢ ᱦᱚᱸ ᱧᱩᱢ ᱮᱱᱟ᱾ ᱥᱤᱸᱜᱤ, ᱚᱛᱮ, ᱵᱟᱞᱮ, ᱥᱟᱹᱜᱩᱱ, ᱥᱟᱹᱨᱫᱤ, ᱡᱟᱹᱨᱩᱢ, ᱧᱩᱦᱩᱢ, ᱱᱚᱝᱠᱟ ᱮᱭᱟᱭ ᱢᱟᱦᱟ᱾ ᱮᱭᱟᱭ ᱢᱟᱦᱟ ᱨᱚᱲ ᱫᱚ ᱨᱚᱲ ᱨᱚᱲ ᱛᱮᱜᱮ ᱮᱢᱦᱟ ᱢᱮᱱᱛᱮᱱ ᱨᱚᱲ ᱨᱮ ᱴᱚᱜ ᱧᱟᱢᱮᱱᱟ᱾ ᱮᱢᱦᱟ ᱫᱚ ᱢᱤᱫ ᱡᱮᱠᱷᱟ ᱯᱩᱨᱟᱹᱣ ᱞᱮᱱᱠᱷᱟᱱ ᱱᱟᱣᱟ ᱠᱟᱛᱮᱱ ᱟᱨᱦᱚᱸ ᱨᱩᱣᱟᱹᱲ ᱦᱤᱡᱩᱜ᱾ ᱮᱢᱦᱟ ᱮᱢᱦᱟ ᱠᱟᱛᱮᱱ 52 ᱮᱢᱦᱟ ᱨᱮᱫᱚ ᱢᱤᱢᱤᱫ ᱥᱮᱨᱢᱟ ᱦᱩᱭᱩᱜ᱾ ᱮᱦᱚᱵ ᱡᱚᱠᱷᱮᱡ ᱚᱠᱟ ᱚᱠᱛᱮ ᱛᱟᱦᱮᱱ, ᱟᱨᱦᱚᱸ ᱚᱱᱠᱟ ᱱᱟᱝ ᱨᱮ ᱨᱩᱣᱟᱹᱲ ᱦᱤᱡᱩᱜ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱪᱟᱵᱟᱭᱮᱱᱟ᱾ ᱛᱮᱦᱮᱧᱟᱜ ᱵᱷᱤᱰᱤᱭᱳ ᱨᱮᱫᱚ ᱛᱟᱦᱮᱸ ᱠᱟᱱᱟ ᱛᱩᱭᱩ ᱟᱨ ᱮᱭᱟᱭ ᱢᱟᱦᱟ ᱨᱮᱭᱟᱜ ᱠᱟᱛᱷᱟ᱾ ᱵᱷᱤᱰᱤᱭᱳ ᱧᱮᱞ ᱠᱟᱛᱮ ᱪᱮᱫ ᱞᱮᱠᱟ ᱵᱚᱱ ᱵᱩᱡᱷᱟᱹᱣ ᱠᱮᱜᱼᱟ, ᱚᱱᱟ ᱫᱚ ᱥᱟᱱᱟᱢ ᱠᱚᱜᱮ ᱠᱚᱢᱮᱱᱴ ᱫᱟᱨᱟᱭ ᱛᱮ ᱞᱟᱹᱭ ᱛᱟᱵᱚᱱ ᱯᱮ᱾ ᱟᱨ ᱵᱷᱤᱰᱤᱭᱳ ᱵᱚᱱ ᱠᱩᱥᱤᱭᱟᱜ ᱠᱷᱟᱱ ᱞᱟᱭᱤᱠ ᱢᱟᱵᱚ, ᱚᱱᱟ ᱥᱟᱶᱛᱮ ᱡᱚᱴᱟᱣ ᱠᱚ, ᱜᱟᱛᱮ ᱠᱚᱵᱚᱱ ᱥᱮᱭᱟᱨ ᱟᱠᱚ ᱢᱟ᱾ ᱟᱨ ᱡᱟᱦᱟᱸᱭ ᱠᱚ ᱱᱚᱣᱟ ᱪᱮᱱᱮᱞ ᱯᱩᱭᱞᱩ ᱫᱷᱟᱣ ᱵᱚᱱ ᱧᱮᱞᱮᱜᱼᱟ, ᱩᱱᱠᱩ ᱠᱚᱴᱷᱮᱱ ᱟᱨᱫᱟᱥ, ᱱᱚᱣᱟ ᱪᱮᱱᱮᱞ ᱵᱚ ᱥᱟᱵᱥᱠᱨᱟᱭᱤᱵ ᱢᱟ ᱟᱨ ᱵᱮᱞ ᱟᱭᱠᱚᱱ ᱥᱮ ᱜᱷᱟᱱᱴᱤ ᱦᱚᱸᱵᱚᱱ ᱫᱟᱵᱟᱣ ᱢᱟ᱾ ᱮᱱᱠᱷᱟᱱ ᱟᱯᱮ ᱴᱷᱮᱱ ᱟᱹᱰᱤ ᱞᱚᱜᱚᱱ ᱱᱳᱴᱤᱯᱷᱤᱠᱮᱥᱚᱱ ᱥᱮᱴᱮᱨᱚᱜᱼᱟ ᱟᱨ ᱯᱩᱭᱞᱩ ᱨᱮ ᱤᱧᱟᱹᱜ ᱵᱷᱤᱰᱤᱭᱳ ᱵᱚᱱ ᱧᱮᱞ ᱫᱟᱲᱮᱭᱟᱜᱼᱟ᱾ ᱢᱟ ᱛᱟᱦᱚᱞᱮ ᱛᱮᱦᱮᱧᱟᱜ ᱵᱷᱤᱰᱤᱭᱳ ᱫᱚ ᱱᱚᱰᱮ ᱜᱮᱵᱚᱱ ᱫᱚᱦᱚᱭᱟ᱾ ᱟᱨ ᱫᱚᱦᱲᱟ ᱛᱮ ᱤᱧ ᱯᱟᱦᱴᱟ ᱥᱮᱫ ᱠᱷᱚᱱ ᱜᱚᱰ ᱟᱨ ᱡᱚᱦᱟᱨ᱾